ᱥᱟᱱᱟᱢ ᱠᱚ ᱡᱚᱦᱟᱨ ᱜᱮ, ᱟᱹᱞᱤᱧ ᱜᱮ ᱪᱷᱟᱠᱩᱱᱟᱛᱷ ᱥᱚᱨᱮᱱ᱾ ᱟᱨ ᱟᱥᱟᱭᱟᱞᱤᱧ ᱥᱟᱱᱟᱢ ᱠᱚ ᱱᱟᱯᱟᱭ ᱜᱮ ᱦᱮᱱᱟᱜ ᱯᱮᱭᱟ, ᱢᱚᱡᱽ ᱜᱮ ᱦᱮᱱᱟᱜ ᱯᱮᱭᱟ᱾ ᱛᱚ ᱟᱹᱞᱤᱧ ᱦᱚᱸ ᱱᱟᱯᱟᱭ ᱜᱮ ᱦᱮᱱᱟᱜ ᱞᱤᱧᱟ ᱟᱨ ᱢᱚᱡᱽ ᱜᱮ ᱦᱮᱱᱟᱜ ᱞᱤᱧᱟ᱾ ᱛᱚ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱ ᱛᱤᱧᱟ ᱱᱚᱣᱟ ᱱᱟᱣᱟ ᱵᱷᱤᱰᱤᱭᱳ ᱨᱮ᱾ ᱟᱨ ᱥᱟᱱᱟᱢ ᱠᱚᱜᱮ ᱥᱟᱹᱜᱩᱱ ᱥᱟᱠᱨᱟᱛ᱾ ᱟᱨ ᱛᱮᱦᱮᱧ ᱫᱚ ᱠᱟᱱᱟ ᱵᱟᱣᱩᱱᱰᱤ ᱫᱤᱱ᱾ ᱱᱚᱛᱮ ᱨᱮᱯᱮ ᱧᱮᱞ ᱫᱟᱲᱮᱭᱟᱜ ᱠᱟᱱ ᱛᱟᱵᱚᱱᱟ ᱯᱩᱨᱟᱹ ᱠᱟᱴᱤᱝ ᱪᱷᱟᱴᱤᱝ ᱪᱟᱹᱞᱩ ᱟᱠᱟᱱᱟ, ᱦᱮᱸ ᱥᱮ᱾ ᱟᱫᱚ ᱥᱟᱠᱨᱟᱛ ᱛᱮ ᱵᱟᱠᱷᱨᱟ ᱜᱮ ᱱᱚᱜᱼᱚᱭ ᱡᱟᱦᱟᱸ ᱛᱮᱦᱮᱧᱟᱜ ᱵᱟᱣᱩᱱᱰᱤ ᱠᱟᱱᱟ, ᱵᱟᱣᱩᱱᱰᱤ ᱵᱟᱠᱷᱨᱟ ᱜᱮ᱾ ᱟᱨ ᱞᱮᱴᱚ ᱯᱤᱴᱷᱟᱹ ᱠᱚ ᱵᱟᱠᱷᱨᱟ ᱜᱮ ᱦᱟᱸᱜ ᱱᱚᱛᱮ ᱨᱮ ᱯᱩᱨᱟᱹ ᱪᱟᱹᱞᱩ ᱟᱠᱟᱱᱟ᱾ ᱵᱟᱨᱭᱟ ᱰᱩᱨᱩᱡ ᱠᱚ ᱵᱷᱤᱸᱫᱟᱹᱲ ᱞᱮᱫ ᱠᱤᱱᱟ ᱟᱞᱮ ᱟᱹᱛᱩ ᱨᱮ, ᱦᱮᱸ ᱥᱮ᱾ ᱟᱨ ᱯᱩᱨᱟᱹ ᱱᱤᱛᱚᱜ ᱫᱚ ᱦᱟᱸᱜ ᱠᱟᱴᱤᱝ ᱠᱚ ᱪᱟᱹᱞᱩ ᱟᱠᱟᱱᱟ ᱟᱨ ᱠᱚ ᱤᱫᱤᱭᱮᱫᱼᱟ᱾ ᱛᱚ ᱱᱚᱣᱟ ᱦᱟᱸᱜ ᱡᱟᱦᱟᱸ ᱥᱟᱠᱨᱟᱛ ᱯᱚᱨᱚᱵᱽ ᱤᱫᱤ ᱠᱟᱛᱮᱫ ᱦᱚᱞᱟ ᱛᱟᱦᱮᱸ ᱠᱟᱱᱟ ᱵᱟᱣᱩᱱᱰᱤ ᱦᱟᱴ ᱠᱤᱲᱩ ᱠᱚᱪᱟ ᱨᱮ᱾ ᱛᱚ ᱚᱸᱰᱮᱱᱟᱜ ᱟᱹᱰᱤ ᱵᱟᱹᱲᱤᱡ ᱜᱷᱚᱴᱚᱱᱟ ᱦᱩᱭ ᱠᱟᱱᱟ᱾ ᱛᱚ ᱡᱟᱦᱟᱸ ᱨᱮ ᱥᱮᱸᱜᱮᱞ ᱞᱟᱜᱟᱣ ᱮᱱᱟ ᱟᱨ ᱛᱤᱱᱟᱹᱜ ᱜᱟᱱ ᱢᱚᱴᱚᱨ ᱥᱟᱭᱠᱮᱞ ᱟᱨ ᱜᱟᱹᱰᱤ ᱠᱚᱦᱚᱸ ᱟᱛᱟᱨ ᱟᱠᱟᱱᱟ᱾ ᱛᱚ ᱪᱮᱫ ᱞᱮᱠᱟᱨᱮ ᱟᱛᱟᱨ ᱮᱱᱟ, ᱚᱱᱟ ᱜᱮ ᱫᱮᱞᱟ ᱞᱟᱦᱟ ᱥᱮᱫ ᱵᱷᱤᱰᱤᱭᱳ ᱨᱮᱵᱚᱱ ᱧᱮᱞ ᱞᱮᱜᱮ᱾ ᱟᱨ ᱱᱚᱣᱟ ᱡᱟᱦᱟᱸ ᱵᱷᱤᱰᱤᱭᱳ ᱠᱞᱤᱯ ᱯᱮ ᱧᱮᱞ ᱠᱮᱫ ᱛᱟᱵᱚᱱᱟ, ᱱᱚᱣᱟ ᱫᱚ ᱦᱟᱸᱜ ᱡᱷᱟᱲᱠᱷᱚᱸᱰ ᱯᱚᱱᱚᱛ ᱨᱮᱱᱟᱜ ᱜᱮ ᱯᱩᱨᱵᱤ ᱥᱤᱝᱵᱷᱩᱢ ᱡᱮᱞᱟ, ᱟᱞᱮ ᱱᱚᱣᱟ ᱯᱩᱨᱵᱤ ᱥᱤᱝᱵᱷᱩᱢ ᱡᱮᱞᱟ, ᱡᱟᱦᱟᱸ ᱫᱚ ᱠᱤᱲᱩ ᱠᱚᱪᱟ ᱦᱟᱴ, ᱡᱟᱦᱟᱸ ᱦᱚᱞᱟ ᱵᱟᱣᱩᱱᱰᱤ ᱦᱟᱴ ᱛᱟᱦᱮᱸ ᱠᱟᱱᱟ, ᱚᱸᱰᱮᱱᱟᱜ ᱜᱷᱚᱴᱚᱱᱟ ᱠᱟᱱᱟ᱾ ᱟᱨ ᱚᱸᱰᱮ ᱟᱹᱰᱤ ᱮᱠᱫᱚᱢ ᱵᱷᱚᱭᱚᱝᱠᱚᱨ ᱦᱩᱭᱮᱱᱟ, ᱦᱮᱸ ᱥᱮ, ᱧᱮᱞ ᱛᱮᱦᱚᱸ ᱟᱹᱰᱤ ᱮᱠᱫᱚᱢ ᱵᱚᱛᱚᱨ ᱜᱮ ᱵᱩᱡᱷᱟᱹᱣ ᱮᱱᱟ᱾ ᱛᱚ ᱤᱧ ᱫᱚ ᱦᱟᱸᱜ ᱵᱟᱹᱧ ᱪᱟᱞᱟᱣ ᱞᱮᱱ ᱛᱟᱦᱮᱸᱫ, ᱟᱞᱮ ᱟᱹᱛᱩ ᱨᱤᱱᱤᱡ ᱢᱤᱫᱴᱮᱱ ᱵᱟᱹᱵᱩ ᱜᱤᱫᱽᱨᱟᱹ ᱪᱟᱞᱟᱣ ᱞᱮᱱ ᱛᱟᱦᱮᱸᱫ, ᱩᱱᱤ ᱫᱚ ᱯᱩᱨᱟᱹ ᱮᱠᱫᱚᱢ ᱟᱸᱠᱷᱚ ᱫᱮᱠᱷᱟ ᱦᱟᱞᱮ ᱧᱮᱞ ᱟᱠᱟᱫᱼᱟ ᱟᱨ ᱟᱡ ᱜᱮ ᱱᱚᱣᱟ ᱵᱷᱤᱰᱤᱭᱳ ᱫᱚ ᱦᱟᱸᱜ ᱠᱮᱢᱮᱨᱟ ᱠᱟᱛᱮᱫ ᱮ ᱟᱹᱜᱩ ᱟᱠᱟᱫᱼᱟ, ᱦᱮᱸ ᱥᱮ᱾ ᱛᱚ ᱚᱱᱟᱜᱮ ᱟᱯᱮ ᱥᱟᱱᱟᱢ ᱫᱤᱥᱚᱢ ᱦᱚᱲ ᱠᱚ ᱠᱟᱹᱴᱤᱡ ᱤᱧ ᱱᱚᱣᱟ ᱠᱷᱚᱵᱚᱨᱤᱧ ᱯᱟᱥᱱᱟᱣ ᱟᱯᱮ ᱠᱟᱱ ᱛᱟᱵᱚᱱᱟ᱾ ᱪᱮᱫᱟᱜ ᱥᱮ ᱱᱚᱣᱟ ᱥᱟᱠᱨᱟᱛ ᱦᱚᱸ ᱱᱚᱜᱼᱚᱭ ᱦᱟᱸᱜ ᱛᱮᱦᱮᱧ ᱢᱟ ᱵᱟᱣᱩᱱᱰᱤ ᱠᱟᱱᱟ, ᱜᱟᱯᱟ ᱜᱮ ᱥᱟᱠᱨᱟᱛ᱾ ᱛᱚ ᱱᱤᱡᱮ ᱦᱚᱸᱵᱚᱱ ᱠᱟᱹᱴᱤᱡ ᱵᱚᱱ ᱪᱤᱨᱜᱟᱹᱞᱚᱜᱼᱟ ᱵᱚᱱ, ᱥᱟᱵᱫᱷᱟᱱᱚᱜᱼᱟ ᱵᱚᱱ, ᱦᱮᱸ ᱥᱮ᱾ ᱟᱨ ᱜᱤᱫᱽᱨᱟᱹ ᱯᱤᱫᱽᱨᱟᱹ ᱠᱚ ᱡᱟᱹᱥᱛᱤ, ᱵᱤᱥᱮᱥ ᱠᱟᱨ ᱫᱚ ᱜᱤᱫᱽᱨᱟᱹ ᱯᱤᱫᱽᱨᱟᱹ ᱜᱮ ᱱᱚᱣᱟ ᱫᱚ ᱦᱟᱸᱜ, ᱱᱚᱣᱟ ᱠᱚ ᱡᱤᱱᱤᱥ ᱫᱚ ᱦᱟᱸᱜ, ᱦᱮᱸ ᱥᱮ, ᱦᱩᱭᱩᱜᱼᱟ᱾ ᱛᱚ ᱚᱱᱟᱜᱮ ᱚᱸᱰᱮᱱᱟᱜ ᱜᱷᱚᱴᱚᱱᱟ ᱪᱮᱫ ᱞᱮᱠᱟᱨᱮ ᱦᱩᱭ ᱟᱠᱟᱱ ᱛᱟᱵᱚᱱᱟ, ᱚᱱᱟᱜᱤᱧ ᱞᱟᱹᱭᱮᱫ ᱛᱟᱵᱚᱱᱟ᱾ ᱛᱚ ᱚᱸᱰᱮ ᱫᱚ ᱦᱟᱸᱜ ᱟᱹᱰᱤᱜᱟᱱ ᱮᱠᱫᱚᱢ ᱯᱷᱩᱴᱠᱟ ᱫᱚᱠᱟᱱ ᱛᱟᱦᱮᱸ ᱠᱟᱱᱟ᱾ ᱟᱫᱚ ᱢᱤᱫᱴᱟᱝ ᱫᱚ ᱦᱟᱸᱜ ᱠᱚ ᱴᱮᱥᱴ ᱮᱫ ᱛᱟᱦᱮᱸᱫ, ᱡᱟᱦᱟᱸ ᱦᱟᱣᱲᱤ ᱵᱚᱱ ᱢᱮᱛᱟᱜ ᱠᱟᱱᱟ, ᱚᱱᱟ ᱠᱚ ᱴᱮᱥᱴ ᱮᱫ ᱛᱟᱦᱮᱸᱫ ᱱᱚᱝᱠᱟ ᱪᱚᱴ ᱥᱮᱱ ᱡᱚᱥ ᱠᱟᱛᱮᱫ, ᱟᱨ ᱚᱸᱰᱮ ᱠᱚ ᱢᱟᱹᱪᱤᱥ ᱠᱚ ᱪᱷᱚᱨᱟᱜ ᱛᱟᱦᱮᱸᱫ᱾ ᱟᱫᱚ ᱚᱱᱟ ᱪᱮᱛᱟᱱ ᱫᱚ ᱵᱟᱭ ᱨᱟᱠᱟᱵ ᱞᱮᱱᱛᱮ ᱯᱩᱨᱟᱹ ᱚᱸᱰᱮ ᱜᱮ ᱯᱷᱚᱨ ᱯᱷᱚᱨᱟᱣ ᱮᱱᱟ, ᱮᱠᱫᱚᱢ ᱥᱮᱸᱜᱮᱞ ᱜᱮ ᱩᱰᱩᱠ ᱮᱱᱟ᱾ ᱟᱨ ᱚᱸᱰᱮ ᱥᱩᱨ ᱨᱮ ᱛᱟᱦᱮᱸ ᱠᱟᱱᱟ ᱯᱷᱩᱴᱠᱟ ᱫᱚᱠᱟᱱ, ᱚᱸᱰᱮ ᱞᱟᱜᱟᱣ ᱮᱱᱟ ᱡᱤᱢᱱᱩ᱾ ᱤᱱᱟᱹᱜ ᱠᱷᱟᱱ ᱜᱮᱛᱚ ᱯᱷᱟᱴᱯᱷᱩᱴ ᱯᱷᱟᱴᱯᱷᱩᱴ ᱯᱷᱩᱴ ᱜᱚᱴᱟ ᱮᱠᱫᱚᱢ ᱚᱴᱮᱡ ᱮᱱᱟ᱾ ᱫᱚᱠᱟᱱ ᱠᱚ ᱵᱚᱛᱚᱨ ᱛᱮᱠᱚ ᱫᱟᱹᱲ ᱠᱮᱜᱼᱟ ᱡᱤᱣᱤ ᱪᱟᱞᱟᱜ, ᱦᱮᱸ ᱥᱮ᱾ ᱟᱨ ᱡᱟᱦᱟᱸ ᱛᱤᱱᱟᱹᱜ ᱜᱮ ᱚᱱᱟ ᱫᱚᱠᱟᱱ ᱛᱟᱦᱮᱸ ᱠᱟᱱᱟ ᱚᱱᱟ ᱥᱩᱨ ᱨᱮ, 10-15 ᱢᱤᱱᱤᱴ ᱫᱚ ᱚᱸᱰᱮ ᱫᱚ ᱯᱩᱨᱟᱹ ᱮᱠᱫᱚᱢ ᱥᱮᱸᱜᱮᱞ ᱡᱩᱞ ᱨᱮᱜᱮ ᱛᱟᱦᱮᱸᱭᱮᱱᱟ, ᱦᱮᱸ ᱥᱮ᱾ ᱟᱨ ᱡᱟᱹᱥᱛᱤ ᱫᱩᱠ ᱫᱚ ᱵᱩᱡᱷᱟᱹᱣ ᱮᱱᱟ ᱚᱸᱰᱮ ᱛᱤᱱᱟᱹᱜ ᱜᱟᱱ ᱢᱚᱴᱚᱨ ᱥᱟᱭᱠᱮᱞ ᱛᱟᱦᱮᱸ ᱠᱟᱱᱟ, 10 ᱠᱷᱚᱱ 15ᱴᱤ ᱜᱟᱱ, ᱚᱱᱟ ᱦᱚᱸ ᱯᱩᱨᱟᱹ ᱟᱛᱟᱨ ᱛᱚᱨᱚᱡ ᱪᱟᱵᱟᱭᱮᱱᱟ᱾ ᱟᱨ ᱢᱤᱫᱴᱟᱝ ᱜᱟᱹᱰᱤ ᱛᱟᱦᱮᱸ ᱠᱟᱱᱟ, ᱱᱚᱣᱟ ᱰᱟᱞᱟ ᱴᱮᱢᱯᱩ ᱵᱟᱞᱟ ᱜᱟᱹᱰᱤ, ᱚᱱᱟ ᱦᱚᱸ ᱞᱚᱭᱮᱱᱟ᱾ ᱟᱨ ᱠᱤᱪᱷᱤ ᱜᱟᱱ ᱫᱚᱠᱚ ᱩᱰᱩᱠ ᱠᱮᱜᱼᱟ ᱠᱚ ᱜᱟᱹᱰᱤ, ᱚᱸᱰᱮ ᱠᱷᱚᱱ ᱠᱚ ᱩᱰᱩᱠ ᱠᱮᱜᱼᱟ ᱠᱚ, ᱵᱟᱧᱪᱟᱣ ᱠᱮᱜᱼᱟ ᱠᱚ ᱜᱟᱹᱰᱤ, ᱦᱮᱸ ᱥᱮ᱾ ᱟᱨ ᱟᱹᱰᱤᱜᱮ ᱮᱠᱫᱚᱢ ᱜᱷᱚᱴᱚᱱᱟ ᱱᱚᱣᱟ ᱥᱟᱠᱨᱟᱛ ᱛᱮ ᱵᱷᱤᱲ ᱨᱮ ᱦᱩᱭᱮᱱᱟ᱾ ᱟᱨ ᱡᱟᱹᱥᱛᱤ ᱠᱟᱨ ᱫᱚ ᱱᱩᱠᱩ ᱡᱟᱦᱟᱸ ᱛᱤᱱᱟᱹᱜ ᱫᱚᱠᱟᱱ ᱠᱚ ᱛᱟᱦᱮᱸ ᱠᱟᱱᱟ, ᱩᱱᱠᱩ ᱢᱟ ᱜᱷᱟᱴᱮᱞᱟ ᱢᱟ ᱯᱩᱨᱟᱹ ᱦᱩᱭᱮᱱ ᱜᱮᱭᱟ, ᱥᱟᱶᱛᱮ ᱜᱟᱹᱰᱤ ᱦᱚᱸ ᱪᱟᱞᱟᱣᱮᱱᱟ, ᱜᱟᱹᱰᱤ ᱢᱟ ᱟᱛᱟᱨ ᱛᱚᱨᱚᱡ ᱮᱱ ᱜᱮᱭᱟ᱾ ᱛᱚ ᱵᱷᱟᱜᱽᱜᱚ ᱨᱮᱱᱟᱜ ᱠᱟᱛᱷᱟ, ᱦᱚᱲ ᱵᱟᱠᱚ ᱠᱷᱚᱛᱤ ᱞᱮᱱᱟ᱾ ᱟᱨ ᱚᱱᱠᱟ ᱫᱚ ᱦᱟᱸᱜ ᱦᱚᱲ ᱫᱚ ᱵᱟᱠᱚ ᱠᱷᱚᱛᱤ ᱠᱟᱱᱟ, ᱠᱷᱚᱵᱚᱨ ᱟᱸᱡᱚᱢᱚᱜ ᱠᱟᱱᱟ᱾ ᱟᱨ ᱢᱤᱫ ᱵᱟᱨ ᱯᱮ ᱦᱚᱲ ᱜᱮ ᱢᱟᱱᱮ ᱦᱟᱸᱜ ᱚᱱᱠᱟ ᱱᱟᱥᱮᱱᱟᱜ ᱠᱚ ᱞᱚ ᱵᱟᱲᱟ ᱟᱠᱟᱱᱟ, ᱢᱟᱱᱮ ᱚᱱᱟ ᱚᱴᱮᱡ ᱮᱱᱟ ᱥᱮ, ᱚᱱᱟ ᱛᱮᱜᱮ ᱠᱟᱹᱴᱤᱡ ᱥᱮᱸᱜᱮᱞ ᱠᱚ ᱯᱟᱹᱥᱤᱨ ᱟᱠᱟᱱ ᱛᱮ ᱱᱤᱭᱟᱹ ᱠᱚᱛᱮ ᱠᱚ ᱯᱩᱴᱩᱨ ᱵᱟᱲᱟ ᱟᱠᱟᱱᱟ᱾ ᱟᱨ ᱱᱤᱛ ᱡᱟᱦᱟᱸ ᱯᱟᱹᱪᱷᱞᱟᱹ ᱨᱮᱯᱮ ᱧᱮᱞᱮᱫ ᱛᱟᱵᱚᱱᱟ, ᱱᱚᱜᱼᱚᱭ ᱱᱚᱣᱟ ᱫᱚ ᱦᱟᱸᱜ ᱵᱩᱲᱦᱤ ᱠᱩᱢᱵᱟᱹ ᱠᱚ ᱢᱮᱛᱟᱜ ᱠᱟᱱᱟ᱾ ᱟᱨ ᱛᱮᱦᱮᱧ ᱢᱟ ᱵᱟᱣᱰᱤ ᱠᱟᱱᱟ, ᱟᱨ ᱛᱮᱦᱮᱧ ᱧᱤᱫᱟᱹ, ᱢᱮᱱᱫᱚ ᱜᱟᱯᱟ ᱥᱮᱛᱟᱜ ᱥᱮᱛᱟᱜ 3-4 ᱵᱟᱡᱮ ᱚᱠᱛᱚ ᱱᱚᱣᱟ ᱟᱛᱟᱨ ᱦᱩᱭᱩᱜᱼᱟ, ᱦᱮᱸ ᱥᱮ᱾ ᱛᱚ ᱜᱤᱫᱽᱨᱟᱹ ᱵᱮᱲᱟ ᱨᱮᱢᱟ ᱟᱹᱰᱤ ᱜᱮ ᱨᱟᱹᱥᱠᱟᱹ ᱵᱩᱡᱷᱟᱹᱜ ᱛᱟᱦᱮᱱ, ᱟᱨ ᱚᱱᱛᱮ ᱨᱮᱦᱚᱸ ᱵᱟᱹᱵᱩ ᱜᱤᱫᱽᱨᱟᱹ ᱛᱟᱠᱚ ᱵᱮᱱᱟᱣ ᱠᱚ ᱪᱷᱩᱴᱟᱹᱣ ᱟᱠᱟᱱ ᱜᱮᱭᱟ ᱱᱤᱛᱚᱜ ᱦᱚᱸ, ᱦᱮᱸ ᱥᱮ᱾ ᱛᱮᱦᱮᱧ ᱦᱟᱸᱜ ᱠᱚ ᱠᱚᱢᱯᱞᱤᱴ ᱡᱟᱦᱟᱸ ᱞᱮᱠᱟ ᱛᱮᱜᱮ᱾ ᱛᱚ ᱱᱚᱣᱟ ᱥᱟᱠᱨᱟᱛ ᱯᱚᱨᱚᱵᱽ ᱦᱚᱸ ᱱᱚᱜᱼᱚᱭ ᱦᱟᱸᱜ ᱛᱮᱦᱮᱧ ᱢᱟ ᱵᱟᱣᱰᱤ ᱠᱟᱱᱟ, ᱜᱟᱯᱟ ᱦᱟᱸᱜ ᱥᱟᱠᱨᱟᱛ᱾ ᱛᱚ ᱥᱟᱱᱟᱢ ᱠᱚ ᱥᱟᱹᱜᱩᱱ ᱥᱟᱠᱨᱟᱛ, ᱟᱹᱰᱤ ᱱᱟᱯᱟᱭ ᱛᱮ, ᱵᱮᱥ ᱛᱮ, ᱱᱟᱯᱟᱭ ᱛᱮ ᱢᱟᱱᱟᱣ ᱛᱟᱵᱚᱱ ᱯᱮ ᱥᱟᱠᱨᱟᱛ, ᱦᱮᱸ ᱥᱮ᱾ ᱟᱨ ᱱᱚᱣᱟ ᱨᱮ ᱢᱤᱫ ᱵᱟᱨ ᱠᱟᱛᱷᱟᱧ ᱞᱟᱹᱭᱟ᱾ ᱱᱚᱣᱟ ᱫᱚ ᱦᱟᱸᱜ ᱡᱟᱦᱟᱸ ᱞᱮᱠᱟ ᱦᱚᱞᱟ ᱠᱤᱰᱩ ᱠᱚᱪᱟ ᱦᱟᱴ ᱨᱮ ᱟᱹᱰᱤ ᱜᱷᱚᱴᱚᱱᱟ ᱦᱩᱭ ᱠᱟᱱᱟ᱾ ᱛᱚ ᱱᱤᱡᱮ ᱡᱩᱫᱤ ᱱᱚᱣᱟ ᱵᱷᱤᱰᱤᱭᱳ ᱦᱟᱸᱜ ᱜᱤᱫᱽᱨᱟᱹ ᱠᱚ ᱵᱟᱠᱚ ᱧᱮᱞᱮᱜᱼᱟ, ᱛᱚ ᱥᱮᱬᱟ ᱦᱚᱲ ᱵᱚᱱ ᱧᱮᱞᱮᱫ ᱨᱮᱦᱚᱸ ᱱᱤᱡᱮᱨ ᱚᱲᱟᱜ ᱠᱚᱨᱮᱱ ᱜᱤᱫᱽᱨᱟᱹ ᱠᱚ ᱵᱚᱱ ᱥᱟᱵᱫᱷᱟᱱ ᱠᱚᱢᱟ᱾ ᱡᱮᱢᱚᱱ ᱠᱤ ᱱᱚᱣᱟ ᱱᱤᱛᱚᱜ ᱢᱟ ᱦᱟᱸᱜ ᱞᱟᱹᱭ ᱞᱮᱠᱷᱟᱱ ᱦᱟᱸᱜ ᱥᱟᱠᱨᱟᱛ ᱠᱟᱱᱟ, ᱛᱚ ᱜᱤᱫᱽᱨᱟᱹ ᱯᱤᱫᱽᱨᱟᱹ ᱢᱟ ᱮᱱᱮᱡ ᱦᱟᱸᱜ ᱫᱤᱥ ᱦᱩᱫᱤᱥ ᱠᱚ ᱵᱟᱹᱪᱩᱜ ᱛᱟᱠᱚᱣᱟ, ᱛᱚ ᱩᱱᱠᱩ ᱠᱟᱹᱴᱤᱡ ᱵᱚᱱ ᱞᱟᱹᱭ ᱧᱚᱜ ᱟᱠᱚᱣᱟ, ᱚᱱᱟ ᱠᱚ ᱡᱤᱱᱤᱥ ᱠᱷᱚᱱ ᱠᱟᱹᱴᱤᱡ ᱥᱟᱵᱫᱷᱟᱱ ᱨᱮᱵᱚᱱ ᱛᱟᱦᱮᱱ ᱢᱟ, ᱦᱮᱸ ᱥᱮ᱾ ᱡᱮᱢᱚᱱ ᱠᱤ ᱚᱲᱟᱜ ᱫᱩᱣᱟᱹᱨ ᱵᱟᱲᱜᱮ ᱡᱷᱟᱲᱜᱮ ᱠᱚᱨᱮ ᱱᱚᱣᱟ ᱵᱩᱥᱩᱵ ᱜᱟᱫᱟ, ᱠᱷᱚᱲ ᱜᱟᱫᱟ ᱠᱚ ᱛᱟᱦᱮᱱᱟ, ᱚᱱᱟ ᱥᱩᱨ ᱠᱚᱨᱮ ᱦᱚᱸ ᱡᱮᱢᱚᱱ ᱟᱞᱚ ᱠᱚ ᱟᱛᱟᱨ ᱢᱟ, ᱠᱟᱹᱴᱤᱡ ᱥᱟᱺᱜᱤᱧ ᱧᱚᱜ ᱨᱮᱠᱚ ᱟᱛᱟᱨ ᱢᱟ, ᱥᱮᱯᱴᱤ ᱧᱚᱜ ᱨᱮᱠᱚ ᱟᱛᱟᱨ ᱢᱟ᱾ ᱟᱨ ᱢᱤᱫᱴᱟᱝ ᱢᱤᱫᱴᱟᱝ ᱜᱤᱫᱽᱨᱟᱹ ᱧᱮᱞ ᱠᱚᱢ, ᱚᱸᱰᱮ ᱟᱛᱟᱨ ᱦᱚᱴᱚᱣᱟᱜ ᱱᱟᱭ, ᱚᱱᱟ ᱤᱬᱤᱡ ᱮᱱ ᱠᱷᱟᱱ ᱫᱩᱲᱟᱹ ᱥᱮᱱ ᱠᱟᱛᱮ ᱟᱨᱦᱚᱸ ᱱᱚᱝᱠᱟ ᱠᱚ ᱩᱭᱩᱝᱟᱭ, ᱦᱮᱸ ᱥᱮ᱾ ᱛᱚ ᱤᱱᱟᱹ ᱡᱚᱦᱚᱜ ᱡᱩᱫᱤ ᱚᱱᱟ ᱚᱴᱮᱡ ᱞᱮᱱᱠᱷᱟᱱ ᱚᱵᱚᱥᱛᱟ ᱪᱮᱫ ᱦᱩᱭᱩᱜᱼᱟ? ᱟᱹᱰᱤ ᱠᱷᱟᱨᱟᱯ ᱦᱩᱭᱩᱜᱼᱟ, ᱦᱮᱸ ᱥᱮ᱾ ᱛᱚ ᱚᱱᱟᱜᱮ ᱠᱟᱛᱷᱟ ᱠᱚ ᱠᱟᱹᱴᱤᱡ ᱱᱚᱣᱟ ᱥᱟᱠᱨᱟᱛ ᱯᱚᱨᱚᱵᱽ ᱨᱮ ᱥᱟᱱᱟᱢ ᱠᱚᱧ ᱞᱟᱹᱭ ᱥᱚᱫᱚᱨ ᱟᱯᱮ ᱠᱟᱱ ᱛᱟᱵᱚᱱᱟ᱾ ᱟᱨ ᱱᱚᱣᱟ ᱡᱮᱢᱚᱱ ᱦᱟᱸᱜ ᱥᱟᱠᱨᱟᱛ ᱯᱚᱨᱚᱵᱽ ᱨᱮ ᱱᱚᱜᱼᱚᱭ ᱫᱟᱨᱟᱭ ᱠᱟᱱᱟ, ᱟᱹᱰᱤ ᱟᱸᱴ ᱵᱚᱱ ᱮᱱᱮᱡᱟᱵᱚᱱ, ᱥᱮᱨᱮᱧᱟᱵᱚᱱ, ᱡᱮᱢᱚᱱ ᱟᱹᱰᱤ ᱟᱸᱴ ᱜᱮ ᱨᱮᱭᱟᱲ ᱠᱟᱱᱟ, ᱥᱚᱠᱛᱚ ᱨᱮᱭᱟᱲ ᱠᱟᱱᱟ᱾ ᱟᱨ ᱡᱚᱢ ᱧᱩ ᱵᱮᱥ ᱛᱮᱵᱚᱱ ᱡᱚᱢ ᱧᱩᱭ ᱢᱟ, ᱡᱟᱹᱥᱛᱤ ᱟᱞᱚᱵᱚᱱ ᱧᱩᱭ ᱢᱟ᱾ ᱟᱨ ᱧᱩ ᱠᱟᱛᱮᱫ ᱱᱚᱣᱟ ᱠᱩᱞᱦᱤ ᱠᱚᱨᱮ, ᱵᱟᱦᱨᱮ ᱠᱚᱨᱮ, ᱱᱚᱝᱠᱟ ᱯᱷᱟᱸᱠᱟ ᱡᱟᱭᱜᱟ ᱠᱚᱨᱮ ᱟᱞᱚᱵᱚᱱ ᱜᱤᱛᱤᱡ ᱠᱚᱜ ᱢᱟ, ᱟᱨ ᱵᱟᱝᱠᱷᱟᱱ ᱥᱮᱛᱟᱜ ᱛᱮᱜᱮ ᱵᱚᱱ ᱠᱮᱴᱠᱮᱴᱮ ᱠᱚᱜᱼᱟ᱾ ᱟᱹᱰᱤ ᱡᱳᱨ ᱨᱮᱭᱟᱲ ᱠᱟᱱᱟ, ᱦᱮᱸ ᱥᱮ᱾ ᱛᱚ ᱧᱩ ᱡᱷᱩᱠ ᱠᱟᱛᱮᱫ ᱫᱚ ᱡᱟᱹᱱᱤᱡ ᱵᱟᱝ ᱵᱩᱡᱷᱟᱹᱜᱼᱟ, ᱢᱟᱱᱮ ᱨᱮᱭᱟᱲ ᱠᱚᱫᱚ ᱯᱟᱞᱮ᱾ ᱟᱨ ᱱᱚᱝᱠᱟ ᱥᱚᱛᱮ ᱨᱮᱫᱚ ᱦᱟᱸᱜ ᱮᱢ ᱴᱷᱤᱠᱟᱹ ᱧᱟᱢ ᱜᱮᱭᱟ᱾ ᱤᱧ ᱡᱩᱫᱤ ᱧᱩ ᱵᱩᱞ ᱠᱟᱛᱮᱢ ᱜᱤᱛᱤᱡ ᱠᱚᱜᱼᱟ, ᱟᱢᱟᱢ ᱡᱟᱹᱯᱤᱫ ᱠᱮᱫ ᱜᱮᱭᱟ, ᱥᱮᱛᱟᱜ ᱠᱷᱟᱱ ᱜᱮ ᱠᱮᱱᱴᱮ᱾ ᱛᱚ ᱚᱱᱟ ᱠᱚ ᱠᱟᱹᱴᱤᱡ ᱥᱟᱵᱫᱷᱟᱱ ᱨᱮᱯᱮ ᱛᱟᱦᱮᱱ ᱛᱟᱵᱚᱱᱟ, ᱠᱟᱹᱴᱤᱡ ᱥᱮᱯᱴᱤ ᱨᱮᱯᱮ ᱛᱟᱦᱮᱱ ᱛᱟᱵᱚᱱᱟ᱾ ᱛᱚ ᱱᱤᱭᱟᱹ ᱠᱚ ᱞᱟᱹᱭ ᱠᱟᱛᱮᱱ ᱜᱮ ᱥᱟᱱᱟᱢ ᱠᱚᱜᱮ ᱟᱹᱰᱤ ᱨᱟᱹᱥᱠᱟᱹ ᱥᱟᱠᱨᱟᱛ ᱢᱟᱱᱟᱣ ᱛᱟᱵᱚᱱ ᱯᱮ, ᱥᱩᱠ ᱛᱮ, ᱥᱟᱱᱛᱤ ᱛᱮ, ᱱᱟᱯᱟᱭ ᱛᱮ᱾ ᱛᱚ ᱱᱮᱠᱥᱴ ᱵᱷᱤᱰᱤᱭᱳ ᱦᱟᱸᱜ ᱜᱟᱹᱲᱤ ᱟᱥᱮᱱ ᱵᱷᱤᱰᱤᱭᱳ ᱦᱤᱡᱩᱜ ᱠᱟᱱᱟ᱾ ᱛᱚ ᱡᱟᱦᱟᱸ ᱛᱤᱱᱟᱹᱜ ᱪᱮᱱᱮᱞ ᱨᱮᱯᱮ ᱱᱟᱣᱟ ᱜᱮ ᱛᱟᱵᱚᱱᱟ, ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾ ᱛᱚ ᱥᱟᱱᱟᱢ ᱠᱚ ᱛᱟᱦᱮᱱ ᱠᱟᱱᱟ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱥᱟᱱᱟᱢ ᱠᱚ ᱟᱹᱞᱤᱧ ᱯᱟᱦᱴᱟ ᱥᱮᱱ ᱠᱷᱚᱱ ᱫᱚ ᱢᱩᱪᱟᱹᱫ ᱡᱚᱦᱟᱨ᱾